ᱡᱚᱛᱚ ᱦᱚᱲ ᱠᱚ ᱦᱮᱡ ᱟᱠᱟᱱᱟ᱾ ᱟᱨ ᱟᱵᱚᱨᱮᱱ ᱥᱟᱱᱛᱟᱲ ᱡᱟᱦᱟᱸ ᱛᱤᱱᱟᱹᱜ ᱥᱤᱝᱜᱟᱨ ᱠᱚ ᱢᱮᱱᱟᱜ ᱠᱚᱣᱟ, ᱢᱮᱞ ᱥᱤᱝᱜᱟᱨ᱾ ᱢᱮᱞ ᱥᱤᱝᱜᱟᱨ ᱵᱷᱤᱛᱨᱤ ᱠᱷᱚᱱᱟᱜ ᱢᱮᱱᱟᱜ ᱠᱚ ᱛᱟᱵᱚᱱᱟ ᱟᱵᱚ ᱯᱚᱱᱰᱤᱛ ᱢᱮᱱᱟᱭᱟ, ᱯᱚᱱᱰᱤᱛ ᱠᱷᱚᱱᱟᱜ ᱵᱟᱹᱨᱭᱟᱹᱲ ᱢᱮᱱᱟᱭᱟ, ᱵᱟᱹᱨᱭᱟᱹᱲ ᱟᱵᱚ ᱚᱡᱚᱭ ᱥᱚᱨᱮᱱ ᱢᱮᱱᱟᱭᱟ, ᱡᱟᱦᱟᱸ ᱠᱤ ᱟᱵᱚ ᱤᱭᱚᱝ ᱤᱭᱟᱹ ᱨᱮᱱ ᱠᱟᱱ ᱥᱤᱝᱜᱟᱨ ᱠᱟᱱᱟ ᱠᱤᱱ ᱩᱱᱠᱤᱱ᱾ ᱛᱟᱨᱯᱚᱨᱮ ᱟᱹᱞᱤᱧ ᱦᱚᱸ ᱢᱮᱱᱟᱜ ᱞᱤᱧ ᱜᱮᱭᱟ, ᱚᱯᱷᱠᱳᱨᱥ ᱟᱹᱞᱤᱧ ᱦᱚᱸ ᱢᱮᱱᱟᱜ ᱞᱤᱧ ᱜᱮᱭᱟ᱾ ᱛᱟᱨᱯᱚᱨᱮ ᱢᱚᱫᱚᱱ ᱛᱟᱹᱠᱤᱱ ᱢᱮᱱᱟᱜ ᱠᱤᱱᱟ, ᱴᱷᱤᱠ ᱜᱮᱭᱟ᱾ ᱛᱚ ᱱᱚᱜᱼᱚᱭ ᱱᱟᱦᱟᱜ ᱛᱮᱦᱮᱧ ᱟᱵᱚ ᱡᱤᱞᱤᱧ ᱰᱟᱦᱟᱨ ᱵᱟᱠᱷᱨᱟᱛᱮ ᱟᱵᱚ ᱢᱤᱫᱴᱤᱡ ᱯᱨᱚᱥᱮᱥᱚᱱ ᱛᱟᱦᱮᱱ ᱠᱟᱱᱟ, ᱟᱹᱰᱤ ᱢᱟᱨᱟᱝ ᱯᱨᱳᱜᱨᱟᱢ ᱛᱟᱦᱮᱱ ᱠᱟᱱᱟ᱾ ᱱᱩᱠᱤᱱ ᱫᱚ ᱞᱤᱨᱤᱠᱥ ᱠᱟᱱᱟ ᱠᱤᱱ᱾ ᱛᱚ ᱡᱟᱦᱟᱸ ᱟᱞᱵᱟᱢ ᱠᱚ ᱟᱹᱠᱤᱱ ᱨᱤᱞᱤᱡᱽ ᱟᱹᱠᱤᱱ, ᱛᱚ ᱱᱩᱠᱤᱱ ᱵᱚᱥᱮᱱ ᱫᱟ ᱤᱫᱤ ᱠᱟᱛᱮ ᱢᱤᱫ ᱵᱟᱨ ᱯᱚᱫ ᱞᱟᱹᱭ ᱧᱚᱜᱟ ᱠᱤᱱ ᱟᱵᱚ ᱠᱚ ᱛᱟᱞᱟᱨᱮ᱾ ᱛᱚ ᱵᱚᱥᱮᱱ ᱫᱟ ᱤᱫᱤ ᱠᱟᱛᱮ᱾ ᱵᱚᱥᱮᱱ ᱥᱟᱞᱟᱜ ᱢᱟ ᱱᱚᱝᱠᱟ ᱵᱚᱭᱦᱟ ᱞᱮᱠᱟᱞᱤᱧ ᱛᱟᱦᱮᱸ ᱠᱟᱱᱟ᱾ ᱟᱡ ᱦᱚᱸ ᱢᱩᱨᱢᱩ ᱠᱚᱲᱟ ᱠᱟᱱᱟᱭ, ᱤᱧ ᱦᱚᱸ ᱢᱩᱨᱢᱩ ᱠᱚᱲᱟ ᱠᱟᱹᱱᱟᱹᱧ᱾ ᱟᱫᱚ ᱵᱚᱭᱦᱟ ᱞᱮᱠᱟ ᱜᱤᱧ ᱩᱭᱦᱟᱹᱨᱮᱭᱟ᱾ ᱟᱨ ᱡᱟᱦᱟᱸ ᱛᱤᱱᱟᱹᱜ ᱥᱮᱨᱮᱧ ᱤᱧᱤᱧ ᱮᱢ ᱟᱠᱟᱣᱟᱫᱮᱭᱟ ᱟᱨ ᱚᱱᱟ ᱥᱮᱨᱮᱧ ᱡᱟᱦᱟᱸᱭ ᱥᱮᱨᱮᱧ ᱟᱠᱟᱫᱼᱟ, ᱚᱱᱟ ᱦᱚᱸ ᱟᱹᱰᱤ ᱵᱷᱟᱹᱜᱤ ᱥᱮᱨᱮᱧ ᱟᱠᱟᱫᱼᱟᱭ᱾ ᱟᱫᱚ ᱱᱩᱱᱟᱹᱜ ᱴᱟᱴᱠᱟ ᱜᱮ ᱱᱚᱝᱠᱟ ᱚᱜᱷᱚᱴᱚᱱ ᱦᱩᱭᱩᱜᱼᱟ, ᱱᱚᱣᱟ ᱢᱟ ᱱᱟᱦᱟᱜ ᱤᱧ ᱦᱚᱸ ᱵᱟᱹᱧ ᱴᱷᱤᱠᱟᱹ ᱟᱠᱟᱱ ᱛᱟᱦᱮᱸᱫ ᱟᱨ ᱟᱡ ᱦᱚᱸ ᱵᱟᱭ ᱴᱷᱤᱠᱟᱹ ᱟᱠᱟᱱ ᱛᱟᱦᱮᱸᱫ᱾ ᱛᱚ ᱡᱟᱭᱦᱳᱠ, ᱵᱚᱥᱮᱱ ᱞᱮᱠᱟᱱ ᱠᱚᱲᱟ ᱫᱚ ᱤᱧ ᱢᱟᱧ ᱢᱮᱱᱟ ᱥᱚᱨᱚᱜᱽ ᱥᱮᱨᱢᱟ ᱵᱚᱸᱜᱟ ᱠᱚᱲᱟ ᱠᱟᱱᱟᱭ᱾ ᱟᱨ ᱟᱡ ᱵᱟᱵᱟ ᱛᱟᱹᱠᱤᱱ ᱢᱟ ᱯᱟᱞᱮ ᱵᱟᱥᱩᱫᱮᱵ ᱟᱨ ᱫᱮᱵᱚᱠᱤ ᱠᱟᱱᱟ ᱠᱤᱱ᱾ ᱡᱟᱦᱟᱸ ᱠᱷᱚᱱᱟᱜ ᱥᱮ ᱜᱩᱯᱤ ᱠᱟᱹᱱᱦᱟᱹᱭᱮ ᱡᱚᱱᱢᱚ ᱞᱮᱱ ᱛᱟᱦᱮᱸᱫ, ᱚᱱᱠᱟ ᱞᱮᱠᱟᱜᱮ ᱛᱮᱦᱮᱧ ᱵᱚᱥᱮᱱ ᱦᱚᱸ ᱜᱩᱯᱤ ᱠᱟᱹᱱᱦᱟᱹᱭ ᱞᱮᱠᱟᱜᱮ ᱵᱟᱨᱦᱟᱡᱤᱭᱟᱹᱝ ᱟᱹᱛᱩ ᱨᱮ ᱩᱱᱠᱤᱱ ᱟᱭᱳᱼᱵᱟᱵᱟ ᱛᱟᱞᱟᱨᱮ ᱡᱚᱱᱢᱚ ᱞᱮᱱ ᱛᱟᱦᱮᱸᱫ᱾ ᱟᱨ ᱡᱟᱦᱟᱸᱭ ᱵᱚᱸᱜᱟ ᱠᱩᱲᱤ ᱟᱡ ᱥᱟᱞᱟᱜ ᱮ ᱡᱩᱨᱤ ᱟᱠᱟᱱᱟ, ᱩᱱᱤ ᱦᱚᱸ ᱢᱟᱹᱱᱢᱤ ᱠᱩᱲᱤ ᱫᱚ ᱯᱟᱞᱮ ᱵᱟᱝ ᱠᱟᱱᱟᱭ, ᱡᱮᱦᱮᱛᱩ ᱵᱚᱥᱮᱱᱮ ᱵᱚᱸᱜᱟ ᱠᱚᱲᱟ ᱠᱟᱱᱟ᱾ ᱩᱱᱤ ᱡᱩᱨᱤ ᱦᱚᱸ ᱟᱡᱤᱡ ᱫᱚ ᱢᱟᱹᱱᱢᱤ ᱠᱩᱲᱤ ᱫᱚᱭ ᱵᱟᱝ ᱠᱟᱱᱟ, ᱯᱟᱞᱮ ᱵᱚᱸᱜᱟ ᱠᱩᱲᱤ ᱠᱟᱱᱟᱭ᱾ ᱟᱫᱚ ᱮᱱᱛᱮ ᱨᱮᱦᱚᱸ ᱩᱭᱦᱟᱹᱨ ᱢᱟ ᱢᱤᱫ ᱞᱮᱛᱟᱲ ᱜᱮ ᱦᱩᱭᱩᱜ ᱠᱟᱱᱟ᱾ ᱟᱨ ᱩᱭᱦᱟᱹᱨ ᱥᱟᱶᱛᱮ ᱵᱷᱟᱵᱽᱱᱟ ᱦᱚᱸ ᱵᱩᱡᱷᱟᱹᱜ ᱠᱟᱱᱟ, ᱨᱟᱹᱥᱠᱟᱹ ᱦᱚᱸ᱾ ᱟᱡᱟᱜ ᱢᱮᱱ ᱤᱫᱤ ᱠᱟᱛᱮ ᱜᱮ ᱱᱟᱦᱟᱜ ᱛᱮᱦᱮᱧ ᱟᱵᱚ ᱵᱚ ᱨᱟᱹᱥᱠᱟᱹᱜ ᱠᱟᱱᱟ, ᱵᱟᱝᱠᱷᱟᱱ ᱫᱚ ᱦᱩᱱᱟᱹᱝ ᱯᱟᱞᱮ ᱨᱟᱜ ᱨᱟᱜ ᱛᱮ ᱱᱟᱹᱭ ᱜᱷᱟᱴ ᱵᱚ ᱪᱟᱞᱟᱜᱼᱟ᱾ ᱛᱚᱵᱮ ᱚᱱᱟ ᱠᱚᱫᱚ ᱵᱟᱝᱟ᱾ ᱨᱟᱹᱥᱠᱟᱹ ᱨᱟᱹᱥᱠᱤ, ᱡᱮᱦᱮᱛᱩ ᱥᱤᱝᱜᱟᱨ ᱠᱟᱱᱟᱭ, ᱥᱮᱨᱮᱧ ᱥᱤᱠᱟᱹᱨᱤᱭᱟᱹ ᱠᱟᱱᱟᱭ, ᱚᱱᱟ ᱞᱮᱠᱟᱛᱮ ᱨᱟᱹᱥᱠᱟᱹ ᱨᱟᱹᱥᱠᱤ ᱛᱮᱜᱮ ᱱᱟᱦᱟᱜ ᱵᱚ ᱤᱫᱤᱭᱮᱭᱟ᱾ ᱟᱨ ᱱᱤᱱᱟᱹᱜ ᱢᱮᱱ ᱠᱟᱛᱮ ᱜᱮ ᱟᱹᱞᱤᱧᱟᱜ ᱠᱟᱛᱷᱟ ᱫᱚ ᱱᱚᱰᱮ ᱜᱮᱞᱤᱧ ᱢᱩᱪᱟᱹᱫ ᱮᱫᱟ᱾ ᱦᱟᱛᱚᱢᱮ ᱧᱤᱨ ᱠᱟᱱᱟᱭ᱾ ᱛᱮᱦᱮᱧ ᱫᱚ ᱡᱚᱛᱚ ᱦᱚᱲ ᱜᱮᱞᱮ ᱨᱟᱹᱥᱠᱟᱹᱜ ᱠᱟᱱᱟ᱾ ᱟᱨ ᱛᱮᱦᱮᱧ ᱫᱚ ᱵᱚᱥᱮᱱ ᱫᱟᱫᱟ ᱛᱟᱹᱠᱤᱱᱟᱜ ᱵᱷᱟᱸᱰᱟᱱ ᱨᱮᱭᱟᱜ ᱡᱤᱞᱤᱧ ᱰᱟᱦᱟᱨ ᱨᱮᱱᱟᱜ ᱠᱟᱹᱢᱤ ᱦᱚᱨᱟ ᱱᱟᱦᱟᱜ᱾ ᱱᱚᱜᱼᱚᱭ ᱛᱮᱦᱮᱧ ᱦᱟᱸᱜ ᱟᱵᱚ ᱵᱚᱥᱮᱱ ᱫᱟᱫᱟ ᱱᱟᱦᱟᱜ ᱡᱤᱞᱤᱧ ᱰᱟᱦᱟᱨ ᱱᱟᱦᱟᱜ ᱵᱚᱱ ᱨᱟᱹᱥᱠᱟᱹ ᱛᱮᱵᱚᱱ ᱵᱤᱫᱟᱹᱭ ᱦᱚᱴᱚ ᱠᱟᱭ ᱠᱟᱱᱟ ᱱᱟᱦᱟᱜ᱾ ᱟᱹᱰᱤ ᱵᱮᱥ ᱵᱩᱡᱷᱟᱹᱜ ᱠᱟᱱᱟ, ᱟᱹᱰᱤ ᱟᱭᱢᱟ ᱦᱚᱲ ᱠᱚ ᱦᱮᱡ ᱥᱮᱴᱮᱨ ᱠᱟᱱᱟ, ᱟᱹᱰᱤ ᱵᱮᱥ ᱜᱮ᱾ ᱟᱨ ᱪᱮᱫ ᱢᱟ ᱛᱟᱦᱞᱮ ᱤᱱᱠᱟᱹ ᱜᱮ᱾ ᱟᱨ ᱪᱮᱫ ᱤᱧ ᱢᱮᱱᱟ? ᱡᱮ ᱱᱩᱱᱟᱹᱜ ᱠᱚᱢ ᱥᱮᱨᱢᱟ ᱨᱮ, ᱱᱩᱱᱟᱹᱜ ᱠᱚᱢ ᱥᱮᱨᱢᱟ ᱨᱮ ᱱᱩᱱᱟᱹᱜ ᱦᱟᱭᱞᱟᱭᱤᱴ ᱟᱨᱴᱤᱥᱴ ᱱᱚᱝᱠᱟ ᱫᱚ ᱱᱟᱦᱟᱜ ᱵᱟᱞᱮ ᱵᱮᱱᱟᱣ ᱫᱟᱲᱮ ᱟᱠᱟᱫ ᱠᱚᱣᱟ᱾ ᱪᱮᱠᱟᱛᱮ ᱥᱟᱣᱟᱱ ᱢᱩᱨᱢᱩ ᱠᱚᱦᱚᱸ ᱟᱞᱮ ᱞᱮ ᱵᱮᱱᱟᱣ ᱞᱮᱫ ᱠᱚ ᱛᱟᱦᱮᱸᱫ᱾ ᱥᱟᱣᱟᱱ ᱢᱩᱨᱢᱩ ᱦᱚᱸ ᱟᱹᱰᱤ ᱥᱚᱠᱛᱚᱭ ᱥᱴᱨᱟᱜᱮᱞ ᱞᱟᱜᱼᱟ, ᱛᱚᱵᱮ ᱚᱱᱟ ᱯᱚᱨᱮ ᱮᱱᱟᱝ ᱮ ᱦᱟᱭᱞᱟᱭᱤᱴ ᱟᱠᱟᱱᱟ᱾ ᱟᱨ ᱥᱟᱣᱟᱱ ᱢᱩᱨᱢᱩᱣᱟᱜ ᱫᱚ ᱯᱟᱞᱮ ᱢᱮᱱ ᱟᱹᱞᱤᱧ ᱡᱮ ᱡᱟᱦᱟᱸ ᱦᱤᱞᱳᱜ ᱟᱡ ᱮ ᱦᱟᱭᱞᱟᱭᱤᱴ ᱮᱱᱟ, ᱤᱱᱟᱹᱜ ᱛᱮᱫᱚ 5-6 ᱥᱮᱨᱢᱟ ᱜᱟᱱ ᱞᱟᱜᱟᱣ ᱞᱮᱱᱟ᱾ ᱢᱮᱱᱠᱷᱟᱱ ᱵᱚᱥᱮᱱ ᱫᱚ ᱢᱟᱱᱮ 2-3 ᱥᱮᱨᱢᱟ ᱵᱷᱤᱛᱨᱤ ᱨᱮᱜᱮ ᱢᱟᱱᱮ ᱩᱱᱟᱹᱝ ᱮ ᱦᱟᱭᱞᱟᱭᱤᱴ ᱮᱱᱟ, ᱡᱟᱦᱟᱸ ᱤᱫᱤ ᱠᱟᱛᱮ ᱛᱮᱦᱮᱧ ᱟᱡ ᱛᱩᱞᱩᱡ ᱫᱩᱞᱟᱹᱲ ᱟᱵᱚᱣᱟᱜ ᱩᱱᱟᱹᱜ ᱥᱚᱠᱛᱚ ᱫᱩᱞᱟᱹᱲ ᱛᱟᱦᱮᱱ ᱠᱟᱱᱟ ᱡᱮ ᱢᱟᱱᱮ ᱵᱚᱥᱮᱱ ᱠᱷᱟᱹᱛᱤᱨ ᱱᱤᱛᱚᱜ ᱟᱵᱚ ᱡᱚᱛᱚ ᱦᱚᱲᱟᱜ ᱢᱮᱫ ᱠᱷᱚᱱ ᱢᱮᱫ ᱫᱟᱜ ᱡᱚᱨᱚᱜ ᱠᱟᱱᱟ᱾ ᱛᱚᱵᱮ ᱩᱭᱦᱟᱹᱨᱟᱞᱤᱧ, ᱦᱟᱯᱮᱱ ᱫᱤᱱ ᱨᱮ ᱵᱚᱥᱮᱱ ᱞᱮᱠᱟᱱ ᱠᱚᱫᱚ ᱠᱚ ᱦᱤᱡᱩᱜᱼᱟ ᱪᱮ ᱵᱟᱝᱟ, ᱚᱱᱟ ᱫᱚ ᱵᱟᱹᱞᱤᱧ ᱢᱮᱱ ᱫᱟᱲᱮᱭᱟᱜᱼᱟ᱾ ᱛᱚᱵᱮ ᱵᱚᱥᱮᱱ ᱞᱮᱠᱟᱱ ᱠᱚ ᱦᱤᱡᱩᱜ ᱫᱚ ᱯᱟᱞᱮ ᱚᱦᱚᱣᱟᱱ ᱜᱮᱭᱟ᱾ ᱛᱚ ᱥᱟᱨᱦᱟᱣ ᱠᱤᱱᱟᱞᱤᱧ ᱩᱱᱠᱤᱱ ᱟᱭᱳᱼᱵᱟᱵᱟ, ᱡᱟᱦᱟᱸᱭ ᱵᱚᱸᱜᱟ ᱠᱚᱲᱟ ᱵᱚᱸᱜᱟ ᱠᱩᱲᱤᱭᱟᱜ ᱠᱚᱞᱮ ᱠᱷᱚᱱᱮ ᱚᱰᱚᱠ ᱞᱮᱱ ᱛᱟᱦᱮᱸ ᱫᱚ, ᱚᱯᱮᱞ ᱞᱮᱱ ᱛᱟᱦᱮᱸᱫ ᱱᱩᱭ ᱵᱚᱥᱮᱱ ᱵᱟᱹᱵᱩ, ᱢᱟᱱᱮ ᱩᱱᱠᱤᱱ ᱟᱭᱳᱼᱵᱟᱵᱟ ᱜᱮ ᱵᱟᱹᱲᱛᱤ ᱥᱟᱨᱦᱟᱣ ᱠᱟᱛᱮ ᱟᱨ ᱛᱮᱦᱮᱧ ᱟᱹᱞᱤᱧᱟᱜ ᱠᱟᱛᱷᱟ ᱫᱚ ᱱᱚᱰᱮ ᱜᱮᱞᱤᱧ ᱟᱹᱞᱤᱧ ᱫᱚ ᱡᱚᱦᱟᱨ, ᱨᱟᱢᱪᱚᱸᱫᱽᱨᱚ ᱥᱚᱨᱮᱱ᱾ ᱟᱨ ᱛᱮᱦᱮᱧ ᱱᱚᱰᱮ ᱵᱚᱥᱮᱱ ᱵᱟᱹᱵᱩ ᱛᱟᱠᱚ ᱟᱹᱛᱩ ᱨᱮ ᱢᱮᱱᱟᱜ ᱞᱮᱭᱟ᱾ ᱵᱚᱥᱮᱱ ᱵᱟᱹᱵᱩ ᱛᱟᱹᱠᱤᱱ ᱦᱟᱸᱜ ᱛᱮᱦᱮᱧ ᱱᱟᱹᱭ ᱛᱮᱠᱚ ᱤᱫᱤᱭᱮᱫ ᱠᱤᱱᱟ, ᱡᱚᱛᱚᱣᱟᱜ ᱠᱟᱹᱢᱤ ᱦᱩᱭ ᱪᱟᱵᱟᱭᱮᱱᱟ᱾ ᱪᱚᱞᱚ, ᱢᱟᱨᱟᱝ ᱵᱩᱨᱩ ᱦᱤᱨᱞᱟᱹ ᱨᱮᱵᱚ ᱤᱫᱤ ᱦᱚᱴᱚ ᱠᱟᱹᱠᱤᱱ ᱠᱟᱱᱟ, ᱚᱱᱟ ᱯᱚᱨᱮ ᱟᱹᱠᱤᱱᱟᱜ ᱩᱢᱩᱞ ᱟᱹᱜᱩ ᱠᱟᱛᱮ ᱟᱵᱚᱣᱟᱜ ᱵᱷᱤᱛᱟᱹᱨ ᱥᱮᱫ ᱵᱚ ᱟᱹᱜᱩᱭᱟ, ᱚᱱᱟ ᱯᱨᱳᱜᱨᱟᱢ ᱨᱮ ᱢᱮᱱᱟᱜ ᱞᱮᱭᱟ ᱥᱟᱱᱟᱢ ᱠᱚᱜᱮ᱾ ᱢᱟ ᱡᱚᱦᱟᱨ᱾